ᱡᱚᱦᱟᱨ ᱜᱮ ᱜᱟᱛᱮ ᱠᱚ, ᱭᱩᱴᱩᱵᱽ ᱨᱮ ᱥᱟᱱᱛᱟᱲ ᱥᱮᱨᱮᱧ ᱨᱮᱭᱟᱜ ᱡᱟᱞᱣᱟ ᱟᱹᱰᱤ ᱡᱳᱨ ᱜᱮ ᱪᱟᱹᱞᱩ ᱟᱠᱟᱱᱟ᱾ ᱱᱚᱣᱟ ᱵᱷᱤᱰᱤᱭᱳ ᱨᱮ ᱢᱚᱬᱮ ᱜᱚᱴᱟᱝ ᱟᱹᱰᱤ ᱧᱩᱛᱩᱢᱟᱱ 2025 ᱨᱮᱱᱟᱜ ᱥᱟᱱᱛᱟᱲᱤ ᱥᱮᱨᱮᱧ ᱟᱯᱮ ᱠᱚ ᱛᱟᱞᱟᱨᱤᱧ ᱥᱚᱫᱚᱨ ᱟᱠᱟᱫᱼᱟ᱾ ᱚᱱᱟ ᱥᱮᱨᱮᱧ ᱨᱮᱭᱟᱜ ᱚᱥᱚᱞ ᱠᱟᱹᱢᱤ ᱦᱚᱨᱟ ᱫᱚ ᱪᱮᱫ ᱠᱟᱱᱟ ᱟᱨ ᱚᱱᱟ ᱢᱤᱫᱴᱟᱝ ᱟᱞᱵᱚᱢ ᱨᱮᱱᱟᱜ ᱤᱱᱠᱚᱢ ᱫᱚ ᱛᱤᱱᱟᱹᱝ ᱦᱩᱭᱩᱜ ᱠᱟᱱ ᱛᱟᱠᱚᱣᱟ, ᱟᱵᱚ ᱥᱟᱱᱛᱟᱲ ᱟᱹᱨᱤᱪᱟᱹᱞᱤ ᱛᱤᱱᱟᱹᱝ ᱞᱟᱦᱟ ᱥᱮᱱ ᱠᱚ ᱢᱟᱲᱟᱝ ᱠᱟᱜᱼᱟ, ᱚᱱᱟ ᱠᱚ ᱱᱚᱣᱟ ᱵᱷᱤᱰᱤᱭᱳ ᱨᱮᱵᱚᱱ ᱵᱟᱰᱟᱭ ᱫᱟᱲᱮᱭᱟᱜᱼᱟ᱾ ᱱᱟᱢᱵᱟᱨ 1, ᱯᱩᱭᱞᱩ ᱨᱮᱫᱚ ᱢᱮᱱᱟᱜᱼᱟ ᱪᱤᱠᱟᱹᱬ ᱡᱚᱦᱟ᱾ ᱪᱤᱠᱟᱹᱬ ᱡᱚᱦᱟ ᱧᱮᱞᱚᱜ ᱟᱢ ᱟᱹᱰᱤ ᱵᱤᱭᱩᱴᱤ, ᱵᱤᱞᱤ ᱠᱩᱸᱫᱽᱨᱤ ᱞᱩᱴᱤᱢ ᱞᱟᱜᱟᱣ ᱞᱤᱯᱤᱥᱴᱤᱠ᱾ ᱟᱯᱮ ᱯᱮ ᱵᱟᱰᱟᱭ ᱠᱟᱜᱼᱟ ᱥᱮ, ᱪᱤᱠᱟᱹᱬ ᱡᱚᱦᱟ ᱫᱚ ᱢᱤᱫ ᱞᱳᱠᱚᱯᱨᱤᱭᱚᱛᱟ ᱥᱟᱱᱛᱟᱲᱤ ᱥᱮᱨᱮᱧ ᱠᱟᱱᱟ, ᱚᱠᱟ ᱫᱚ ᱟᱭᱢᱟ ᱦᱚᱲ ᱠᱚ ᱫᱩᱞᱟᱹᱲ ᱠᱚ ᱮᱢ ᱟᱠᱟᱜᱼᱟ᱾ ᱡᱟᱹᱥᱛᱤ ᱠᱷᱚᱡᱟᱜ ᱡᱟᱹᱥᱛᱤ ᱫᱚ ᱡᱩᱣᱟᱹᱱ ᱠᱚᱲᱟ ᱟᱨ ᱥᱟᱱᱛᱟᱲᱤ ᱠᱚᱣᱟᱜ ᱛᱟᱞᱟᱨᱮ᱾ ᱱᱚᱣᱟ ᱥᱮᱨᱮᱧ ᱫᱚ ᱥᱟᱱᱛᱟᱲ ᱨᱮᱭᱟᱜ ᱟᱹᱨᱤᱪᱟᱹᱞᱤ ᱟᱨ ᱦᱚᱲ ᱦᱚᱯᱚᱱ ᱠᱚᱣᱟᱜ ᱡᱤᱣᱤ ᱟᱨ ᱟᱛᱢᱟ ᱟᱹᱰᱤ ᱢᱚᱡᱽ ᱜᱮᱠᱚ ᱩᱫᱩᱜ ᱟᱠᱟᱜᱼᱟ᱾ ᱪᱤᱠᱟᱹᱬ ᱡᱚᱦᱟ ᱥᱟᱱᱛᱟᱲᱤ ᱥᱮᱨᱮᱧ ᱨᱮᱫᱚ ᱱᱟᱣᱟ ᱯᱚᱨᱤᱪᱚᱭ ᱟᱹᱜᱩ ᱨᱮᱱᱟᱜ ᱮ ᱪᱮᱥᱴᱟ ᱟᱠᱟᱜᱼᱟ᱾ ᱪᱤᱠᱟᱹᱬ ᱡᱚᱦᱟ ᱢᱤᱭᱩᱡᱤᱠ ᱵᱷᱤᱰᱤᱭᱳ ᱨᱮ ᱞᱤᱰ ᱟᱠᱴᱚᱨ ᱟᱨ ᱟᱠᱴᱨᱮᱥ ᱞᱮᱠᱟ ᱛᱮᱫᱚ ᱵᱚᱱ ᱧᱮᱞ ᱫᱟᱲᱮᱭᱟᱠᱚ ᱠᱟᱱᱟ ᱥᱩᱨᱚᱡᱽ, ᱱᱚᱱᱫᱤᱱᱤ, ᱡᱤ ᱟᱨ ᱨᱳᱢᱤᱭᱳ ᱮᱱᱰ ᱡᱳᱛᱤ᱾ ᱱᱚᱣᱟ ᱥᱮᱨᱮᱧ ᱨᱮᱭᱟᱜ ᱞᱤᱨᱤᱠᱥ ᱫᱚᱠᱤᱱ ᱚᱞ ᱟᱠᱟᱫᱼᱟ ᱞᱮᱫᱮᱢ ᱦᱮᱢᱵᱨᱚᱢ ᱛᱟᱹᱠᱤᱱ ᱟᱨ ᱰᱟᱭᱨᱮᱠᱴᱚᱨ ᱠᱳᱨᱤᱭᱳᱜᱨᱟᱯᱷᱤ ᱞᱮᱠᱟ ᱛᱮᱫᱚ ᱢᱮᱱᱟᱜ ᱠᱤᱱᱟ ᱨᱟᱡᱮᱱᱫᱨᱚ ᱥᱚᱨᱮᱱ ᱛᱟᱹᱠᱤᱱ᱾ ᱟᱨ ᱱᱚᱣᱟ ᱢᱤᱭᱩᱡᱤᱠ ᱵᱷᱤᱰᱤᱭᱳ ᱫᱚ ᱮ ᱥᱟᱱᱛᱟᱲᱤ ᱵᱤᱴ ᱭᱩᱴᱩᱵᱽ ᱪᱮᱱᱮᱞ ᱨᱮ ᱯᱷᱩᱞ ᱵᱷᱤᱰᱤᱭᱳ ᱟᱯᱞᱳᱰ ᱢᱮᱱᱟᱜᱼᱟ᱾ ᱟᱨ ᱚᱠᱚᱭ ᱡᱩᱫᱤ ᱵᱟᱯᱮ ᱧᱮᱞ ᱟᱠᱟᱫᱼᱟ, ᱢᱤᱫ ᱫᱷᱟᱣ ᱜᱟᱱ ᱵᱷᱤᱡᱤᱴ ᱟᱹᱜᱩᱭ ᱛᱟᱵᱚᱱ ᱯᱮ᱾ ᱟᱨ ᱱᱚᱣᱟ ᱢᱤᱭᱩᱡᱤᱠ ᱵᱷᱤᱰᱤᱭᱳ ᱨᱮᱱᱟᱜ ᱤᱱᱠᱚᱢ ᱫᱚ ᱦᱩᱭᱩᱜ ᱠᱟᱱᱟ 39,000 ᱠᱷᱚᱡᱟᱜ 50,000 ᱫᱷᱟᱹᱵᱤᱡ᱾ ᱱᱟᱢᱵᱟᱨ 2 ᱞᱮᱠᱟ ᱛᱮᱫᱚ ᱢᱮᱱᱟᱜᱼᱟ ᱡᱤᱣᱤ ᱠᱷᱚᱱᱟᱜ᱾ ᱡᱤᱣᱤ ᱠᱷᱚᱱ ᱵᱟᱹᱲᱛᱤᱧ ᱥᱤᱵᱤᱞᱟᱢ ᱛᱤᱧᱟ, ᱚᱱᱛᱚᱨ ᱠᱷᱚᱱ ᱟᱯᱮ ᱯᱮ ᱵᱟᱰᱟᱭ ᱠᱟᱜᱼᱟ ᱥᱮ ᱵᱟᱝᱜᱮ, ᱱᱚᱣᱟ ᱥᱟᱱᱛᱟᱲᱤ ᱵᱷᱤᱰᱤᱭᱳ ᱥᱮᱨᱮᱧ ᱡᱤᱣᱤ ᱠᱷᱚᱱᱟᱜ, ᱱᱚᱣᱟ ᱫᱚ ᱢᱤᱫᱴᱟᱝ ᱥᱮᱨᱮᱧ ᱫᱚ ᱵᱟᱝ ᱠᱟᱱᱟ᱾ ᱱᱚᱣᱟ ᱫᱚ ᱥᱟᱱᱛᱟᱲ ᱦᱚᱲ ᱞᱟᱹᱜᱤᱫ ᱛᱮ ᱟᱹᱰᱤ ᱢᱟᱨᱟᱝ ᱵᱷᱟᱵᱽᱱᱟ ᱟᱨ ᱯᱚᱨᱤᱪᱚᱭ ᱨᱮᱭᱟᱜ ᱠᱩᱦᱩ ᱠᱩᱭᱞᱤ ᱟᱲᱟᱝ ᱠᱟᱱᱟ᱾ ᱡᱤᱣᱤ ᱠᱷᱚᱡᱟᱜ ᱥᱮᱨᱮᱧ ᱨᱮᱭᱟᱜ ᱢᱟᱱᱮ ᱫᱚ ᱦᱩᱭᱩᱜ ᱠᱟᱱᱟ ᱟᱞᱚᱢ ᱪᱟᱞᱟᱜᱼᱟ᱾ ᱟᱨ ᱥᱮᱨᱮᱧ ᱫᱚ ᱫᱩᱞᱟᱹᱲ ᱟᱨ ᱥᱟᱱᱛᱟᱲᱤ ᱟᱹᱨᱤᱪᱟᱹᱞᱤ ᱟᱹᱰᱤ ᱵᱷᱤᱛᱤᱨ ᱠᱷᱚᱱᱟᱜ ᱠᱚ ᱵᱷᱟᱵᱽᱱᱟ ᱠᱟᱛᱮ ᱩᱫᱩᱜ ᱥᱚᱫᱚᱨ ᱟᱠᱟᱫᱼᱟ᱾ ᱱᱚᱣᱟ ᱥᱮᱨᱮᱧ ᱨᱮ ᱦᱟᱡᱟᱨ ᱦᱟᱡᱟᱨ ᱦᱚᱲ ᱢᱚᱱᱮ ᱨᱮ ᱵᱷᱤᱡᱟᱹᱣ ᱟᱠᱟᱫ ᱠᱚᱣᱟ ᱟᱨ ᱱᱩᱱᱟᱹᱝ ᱱᱟᱯᱟᱭ ᱞᱤᱨᱤᱠᱥ ᱠᱤᱱ ᱚᱞ ᱟᱠᱟᱫᱼᱟ ᱞᱮᱫᱮᱢ ᱦᱮᱢᱵᱨᱚᱢ ᱛᱟᱹᱠᱤᱱ᱾ ᱚᱱᱟ ᱠᱷᱚᱡᱟᱜ ᱱᱟᱯᱟᱭ ᱫᱚ ᱮᱠᱴᱤᱝ ᱠᱟᱛᱮ ᱠᱤᱱ ᱫᱮᱠᱷᱟᱣ ᱟᱠᱟᱫᱼᱟ ᱨᱟᱡᱟ ᱮᱱᱰ ᱟᱹᱨᱥᱤ᱾ ᱟᱨ ᱱᱩᱱᱟᱹᱝ ᱱᱟᱯᱟᱭ ᱥᱴᱳᱨᱤ ᱥᱟᱡᱟᱣ ᱠᱟᱛᱮ ᱠᱤᱱ ᱮᱢ ᱟᱠᱟᱫᱼᱟ ᱰᱟᱭᱨᱮᱠᱴᱚᱨ ᱵᱟᱭ ᱡᱚᱭᱚᱱᱛᱚ ᱦᱮᱢᱵᱨᱚᱢ ᱛᱟᱹᱠᱤᱱ᱾ ᱟᱨ ᱱᱚᱣᱟ ᱢᱤᱫᱴᱟᱝ ᱟᱞᱵᱟᱢ ᱨᱮ ᱤᱱᱠᱚᱢ ᱫᱚ ᱦᱩᱭᱩᱜ ᱠᱟᱱᱟ 46,000 ᱴᱟᱠᱟ᱾ ᱟᱨ ᱱᱚᱣᱟ ᱢᱤᱣᱡᱤᱠ ᱵᱷᱤᱰᱤᱭᱳ ᱫᱚ ᱥᱚᱱᱤ ᱛᱟᱨᱟᱥ ᱭᱩᱴᱩᱵ ᱪᱮᱱᱮᱞ ᱨᱮ ᱯᱷᱩᱞ ᱵᱷᱤᱰᱤᱭᱳ ᱟᱯᱞᱳᱰ ᱢᱮᱱᱟᱜᱼᱟ᱾ ᱚᱠᱚᱭ ᱠᱚ ᱡᱩᱫᱤ ᱵᱟᱯᱮ ᱧᱮᱞ ᱟᱠᱟᱫᱼᱟ, ᱢᱤᱫ ᱫᱷᱟᱣ ᱪᱟᱞᱟᱣ ᱠᱟᱛᱮ ᱵᱷᱤᱡᱤᱴ ᱛᱚᱨᱟᱭ ᱛᱟᱵᱚᱱ ᱯᱮ᱾ ᱱᱚᱢᱵᱚᱨ 3᱾ ᱜᱟᱛᱮ ᱠᱚ, ᱟᱯᱮ ᱡᱷᱚᱢ ᱡᱷᱚᱢ ᱡᱟᱹᱲᱤ ᱥᱟᱱᱛᱟᱲᱤ ᱥᱮᱨᱮᱧ ᱫᱚᱯᱮ ᱟᱸᱡᱚᱢ ᱟᱠᱟᱫᱼᱟ ᱥᱮ ᱵᱟᱝ ᱜᱮ? ᱟᱨ ᱚᱱᱟ ᱡᱷᱚᱢ ᱡᱷᱚᱢ ᱡᱟᱹᱲᱤ ᱫᱚ ᱪᱮᱫ ᱠᱟᱱᱟ? ᱡᱷᱚᱢ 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 ᱡᱷᱚᱢ᱾ ᱡᱷᱚᱢ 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 ᱡᱷᱚᱢ᱾ ᱡᱷᱚᱢ ᱡᱷᱚᱢ ᱡᱷᱚᱢ᱾ ᱡᱷᱚᱢ ᱡᱷᱚᱢ ᱡᱟᱹᱲᱤ ᱫᱚ ᱢᱤᱫ ᱞᱳᱠᱚᱯᱨᱤᱭᱚᱛᱟ ᱥᱟᱱᱛᱟᱲᱤ ᱥᱮᱨᱮᱧ ᱠᱟᱱᱟ, ᱡᱟᱦᱟᱸ ᱫᱚ ᱥᱟᱱᱛᱟᱲᱤ ᱥᱮᱨᱮᱧ ᱫᱩᱞᱟᱹᱲᱤ ᱠᱚᱣᱟᱜ ᱢᱚᱱᱮ ᱨᱮ ᱠᱚᱵᱽᱡᱟ ᱟᱠᱟᱫᱼᱟ᱾ ᱱᱚᱣᱟ ᱥᱮᱨᱮᱧ ᱫᱚ ᱥᱟᱱᱛᱟᱲᱤ ᱦᱚᱲ ᱠᱚᱣᱟᱜ ᱯᱚᱨᱚᱢᱯᱚᱨᱟ ᱤᱫᱤ ᱠᱟᱛᱮ ᱠᱚ ᱮᱱᱮᱡ ᱟᱠᱟᱫᱼᱟ᱾ ᱱᱚᱣᱟ ᱥᱮᱨᱮᱧ ᱫᱚ ᱡᱩᱣᱟᱹᱱ ᱠᱚᱲᱟ ᱠᱩᱲᱤ ᱞᱟᱹᱜᱤᱫ ᱛᱮ ᱟᱹᱰᱤ ᱢᱚᱡᱽ ᱜᱮᱠᱚ ᱩᱫᱩᱜ ᱥᱚᱫᱚᱨ ᱟᱠᱟᱫᱼᱟ ᱠᱚ᱾ ᱱᱚᱣᱟ ᱥᱮᱨᱮᱧ ᱫᱚ ᱞᱟᱠᱷ ᱞᱟᱠᱷ ᱵᱷᱤᱭᱩ ᱧᱟᱢ ᱟᱠᱟᱫᱼᱟᱭ ᱟᱨ ᱚᱱᱟ ᱞᱟᱠᱷ ᱵᱷᱤᱭᱩ ᱨᱮᱱᱟᱜ ᱤᱱᱠᱚᱢ ᱫᱚ ᱦᱩᱭᱩᱜ ᱠᱟᱱᱟ 11,000 ᱴᱟᱠᱟ᱾ ᱟᱨ ᱱᱩᱱᱟᱹᱝ ᱪᱚᱨᱚᱠ ᱥᱮᱨᱮᱧ ᱨᱮᱭᱟᱜ ᱞᱤᱨᱤᱠᱥ ᱠᱤᱱ ᱚᱞ ᱟᱠᱟᱫᱼᱟ ᱨᱟᱢᱨᱟᱹᱭ ᱢᱟᱨᱰᱤ᱾ ᱚᱱᱟ ᱠᱷᱚᱡᱟᱜ ᱱᱟᱯᱟᱭ ᱫᱚ ᱮᱠᱴᱤᱝ ᱠᱟᱛᱮ ᱠᱤᱱ ᱫᱮᱠᱷᱟᱣ ᱟᱠᱟᱫ ᱵᱚᱱᱟ ᱠᱤᱱ ᱮᱥ ᱠᱮ ᱥᱟᱦᱤᱞ ᱮᱱᱰ ᱫᱤᱯᱟ ᱥᱤᱝ᱾ ᱟᱨ ᱚᱱᱟ ᱠᱷᱚᱡᱟᱜ ᱪᱚᱨᱚᱠ ᱫᱚ ᱥᱴᱳᱨᱤ ᱟᱨ ᱰᱟᱭᱨᱮᱠᱴ ᱠᱤᱱ ᱮᱢ ᱟᱠᱟᱫᱼᱟ ᱨᱟᱢ ᱢᱟᱨᱰᱤ ᱛᱟᱹᱠᱤᱱ᱾ ᱟᱨ ᱱᱚᱣᱟ ᱢᱤᱣᱡᱤᱠ ᱵᱷᱤᱰᱤᱭᱳ ᱫᱚ ᱨᱟᱢ ᱢᱟᱨᱰᱤ ᱭᱩᱴᱩᱵ ᱪᱮᱱᱮᱞ ᱨᱮ ᱯᱷᱩᱞ ᱵᱷᱤᱰᱤᱭᱳ ᱟᱯᱞᱳᱰ ᱢᱮᱱᱟᱜᱼᱟ᱾ ᱚᱠᱚᱭ ᱠᱚ ᱡᱩᱫᱤ ᱵᱟᱯᱮ ᱧᱮᱞ ᱟᱠᱟᱫᱼᱟ, ᱢᱤᱫ ᱫᱷᱟᱣ ᱜᱟᱱ ᱵᱷᱤᱡᱤᱴ ᱟᱹᱜᱩᱭ ᱛᱟᱵᱚᱱ ᱯᱮ᱾ ᱱᱚᱢᱵᱚᱨ 4, ᱵᱷᱚᱱᱰᱟ ᱠᱟᱭᱨᱟ ᱥᱮᱨᱮᱧ ᱫᱚᱯᱮ ᱟᱸᱡᱚᱢ ᱟᱠᱟᱫᱼᱟ ᱥᱮ ᱵᱟᱝ ᱜᱮ? ᱮᱱᱠᱷᱟᱱ ᱜᱟᱛᱮ ᱠᱚ, ᱵᱷᱚᱱᱰᱟ ᱠᱟᱭᱨᱟ ᱫᱚ ᱪᱮᱫ ᱠᱟᱱᱟ? ᱟᱢ ᱥᱟᱸᱜᱟᱛ ᱠᱳᱞᱠᱟᱛᱟ ᱠᱟᱭᱨᱟ ᱫᱚᱠᱟᱱᱫᱟᱨ, ᱟᱢ ᱥᱟᱸᱜᱟᱛ ᱠᱳᱞᱠᱟᱛᱟ ᱠᱟᱭᱨᱟ ᱫᱚᱠᱟᱱᱫᱟᱨ, ᱵᱷᱚᱱᱰᱟ ᱠᱟᱭᱨᱟ ᱥᱟᱸᱜᱟᱛ ᱵᱷᱚᱱᱰᱟ᱾ ᱵᱷᱚᱱᱰᱟ ᱠᱟᱭᱨᱟ ᱥᱮᱨᱮᱧ ᱫᱚ ᱢᱤᱫᱴᱟᱝ ᱥᱟᱱᱛᱟᱲᱤ ᱵᱷᱤᱰᱤᱭᱳ ᱨᱮᱱᱟᱜ ᱥᱮᱨᱮᱧ ᱠᱟᱱᱟ, ᱚᱠᱟ ᱫᱚ ᱡᱷᱟᱲᱠᱷᱚᱸᱰ, ᱳᱰᱤᱥᱟ, ᱯᱚᱥᱪᱤᱢ ᱵᱮᱝᱜᱚᱞ ᱟᱨ ᱟᱥᱟᱢ ᱞᱮᱠᱟᱱ ᱡᱟᱭᱜᱟ ᱨᱮ ᱱᱚᱣᱟ ᱥᱟᱱᱛᱟᱲᱤ ᱥᱮᱨᱮᱧ ᱫᱚ ᱟᱹᱰᱤ ᱜᱮ ᱵᱷᱟᱭᱨᱟᱞᱚᱜ ᱠᱟᱱᱟ᱾ ᱵᱷᱚᱱᱰᱟ ᱠᱟᱭᱨᱟ ᱫᱚ ᱢᱤᱫᱴᱟᱝ ᱥᱮᱨᱮᱧ ᱥᱩᱢᱩᱝ ᱫᱚ ᱵᱟᱝᱟ, ᱱᱚᱣᱟ ᱫᱚ ᱥᱟᱱᱛᱟᱲ ᱦᱚᱲ ᱞᱟᱹᱜᱤᱫ ᱛᱮ ᱢᱤᱫᱴᱟᱝ ᱫᱩᱞᱟᱹᱲᱤᱭᱟᱹ ᱠᱟᱱᱟ᱾ ᱟᱨ ᱚᱱᱟ ᱵᱷᱚᱱᱰᱟ ᱠᱟᱭᱨᱟ ᱥᱮᱨᱮᱧ ᱫᱚ ᱞᱟᱠᱷ ᱞᱟᱠᱷ ᱨᱮ ᱵᱷᱤᱭᱩᱡᱽ ᱧᱟᱢᱮᱜᱼᱟᱭ᱾ ᱟᱨ ᱚᱱᱟ ᱞᱟᱠᱷ ᱵᱷᱤᱭᱩ ᱨᱮᱱᱟᱜ ᱤᱱᱠᱚᱢ ᱫᱚ ᱦᱩᱭᱩᱜ ᱠᱟᱱᱟ 60,000 ᱴᱟᱠᱟ᱾ ᱟᱨ ᱱᱩᱱᱟᱹᱝ ᱪᱚᱨᱚᱠ ᱥᱮᱨᱮᱧ ᱨᱮᱭᱟᱜ ᱞᱤᱨᱤᱠᱥ ᱠᱤᱱ ᱚᱞ ᱟᱠᱟᱜᱼᱟ ᱞᱚᱛᱤᱯ ᱠᱤᱥᱠᱩ᱾ ᱚᱱᱟ ᱠᱷᱚᱡᱟᱜ ᱪᱚᱨᱚᱠ ᱫᱚᱠᱤᱱ ᱮᱠᱴᱤᱝ ᱠᱟᱛᱮ ᱠᱤᱱ ᱫᱮᱠᱷᱟᱣ ᱟᱠᱟᱫ ᱵᱚᱱᱟ ᱴᱚᱭᱞᱟ ᱥᱟᱹᱫᱷᱩ ᱮᱱᱰ ᱯᱚᱢᱯᱟ᱾ ᱱᱚᱣᱟ ᱥᱮᱨᱮᱧ ᱨᱮ ᱟᱲᱟᱝ ᱠᱤᱱ ᱮᱢ ᱟᱠᱟᱜᱼᱟ ᱢᱚᱦᱮᱛ ᱥᱚᱨᱮᱱ ᱮᱱᱰ ᱱᱚᱢᱤᱛᱟ ᱠᱤᱥᱠᱩ᱾ ᱟᱹᱰᱤ ᱱᱟᱯᱟᱭ ᱥᱴᱳᱨᱤ ᱠᱟᱛᱮ ᱰᱟᱭᱨᱮᱠᱴ ᱠᱤᱱ ᱮᱢ ᱟᱠᱟᱜᱼᱟ ᱥᱩᱢᱚᱱᱛᱚ ᱢᱟᱨᱰᱤ ᱛᱟᱹᱠᱤᱱ᱾ ᱱᱚᱣᱟ ᱥᱮᱨᱮᱧ ᱫᱚ ᱢᱚᱦᱮᱛ ᱥᱚᱨᱮᱱ ᱚᱯᱷᱤᱥᱤᱭᱟᱞ ᱭᱩᱴᱩᱵ ᱪᱮᱱᱮᱞ ᱨᱮ ᱯᱷᱩᱞ ᱵᱷᱤᱰᱤᱭᱳ ᱟᱯᱞᱳᱰ ᱢᱮᱱᱟᱜᱼᱟ᱾ ᱱᱚᱢᱵᱚᱨ 5 ᱞᱮᱠᱟᱛᱮ ᱫᱚ ᱢᱮᱱᱟᱜᱼᱟ ᱡᱩᱨᱤ ᱥᱩᱛᱟᱹᱢ᱾ ᱢᱟᱞᱟᱝ ᱡᱩᱨᱤᱭᱮᱱᱟ ᱡᱩᱨᱤ ᱥᱩᱛᱟᱹᱢ ᱛᱮᱞᱟᱝ ᱛᱚᱞ᱾ ᱱᱚᱣᱟ ᱥᱟᱱᱛᱟᱲᱤ ᱥᱮᱨᱮᱧ ᱫᱚ ᱥᱩᱯᱟᱨᱦᱤᱴ ᱠᱷᱚᱱᱟᱜ ᱦᱚᱸ ᱵᱟᱹᱲᱛᱤ ᱜᱮᱭᱟ᱾ ᱱᱚᱣᱟ ᱫᱚ ᱟᱹᱨᱤᱪᱟᱹᱞᱤ ᱟᱨ ᱵᱷᱟᱵᱽᱱᱟ ᱛᱮ ᱥᱚᱫᱚᱨ ᱟᱠᱟᱱᱟ᱾ ᱱᱚᱣᱟ ᱫᱚ ᱥᱟᱱᱛᱟᱲᱤ ᱥᱚᱢᱟᱡᱽ ᱨᱮᱱᱟᱜ ᱪᱮᱫ ᱞᱮᱠᱟᱛᱮ ᱫᱩᱞᱟᱹᱲᱮ ᱧᱟᱢ ᱟᱠᱟᱫᱼᱟᱭ, ᱚᱱᱟ ᱠᱚ ᱤᱫᱤ ᱟᱛᱮ ᱱᱚᱣᱟ ᱵᱷᱤᱰᱤᱭᱳ ᱠᱚ ᱵᱮᱱᱟᱣ ᱟᱠᱟᱫᱼᱟ᱾ ᱱᱚᱣᱟ ᱥᱮᱨᱮᱧ ᱫᱚ ᱭᱩᱴᱩᱵ ᱨᱮ ᱟᱹᱰᱤ ᱡᱳᱨ ᱜᱮ ᱵᱷᱟᱭᱨᱟᱞᱚᱜ ᱠᱟᱱᱟ ᱟᱨ ᱚᱱᱟ ᱟᱹᱰᱤ ᱡᱳᱨ ᱜᱮ ᱵᱷᱟᱭᱨᱟᱞᱚᱜ ᱠᱟᱱᱛᱮ ᱞᱟᱠᱷ ᱞᱟᱠᱷ ᱨᱮ ᱵᱷᱤᱭᱩ ᱦᱤᱡᱩᱜ ᱠᱟᱱᱟ᱾ ᱟᱨ ᱚᱱᱟ ᱠᱚ ᱦᱤᱥᱟᱹᱵ ᱛᱮᱫᱚ ᱚᱱᱟ ᱨᱮᱭᱟᱜ ᱤᱱᱠᱚᱢ ᱫᱚ ᱦᱩᱭᱩᱜ ᱠᱟᱱᱟ 70,000 ᱴᱟᱠᱟ᱾ ᱟᱨ ᱱᱚᱣᱟ ᱨᱮ ᱪᱚᱨᱚᱠ ᱨᱟᱦᱟ ᱟᱲᱟᱝ ᱠᱤᱱ ᱮᱢ ᱟᱠᱟᱫᱼᱟ ᱥᱴᱮᱯᱷᱮᱱ ᱴᱩᱰᱩ ᱮᱱᱰ ᱢᱚᱱᱤᱠᱟ ᱵᱮᱥᱨᱟ᱾ ᱟᱨ ᱟᱹᱰᱤ ᱢᱚᱡᱽ ᱠᱤᱱ ᱮᱠᱴᱤᱝ ᱠᱟᱛᱮ ᱠᱤᱱ ᱫᱮᱠᱷᱟᱣ ᱟᱠᱟᱫ ᱵᱚᱱᱟ ᱚᱡᱚᱭ ᱠᱤᱥᱠᱩ ᱮᱱᱰ ᱯᱩᱡᱟ ᱥᱚᱨᱮᱱ᱾ ᱱᱚᱣᱟ ᱨᱮᱱᱟᱜ ᱯᱷᱩᱞ ᱵᱷᱤᱰᱤᱭᱳ ᱫᱚ ᱯᱩᱡᱟ ᱥᱚᱨᱮᱱ ᱚᱯᱷᱤᱥᱤᱭᱟᱞ ᱭᱩᱴᱩᱵ ᱪᱮᱱᱮᱞ ᱨᱮ ᱯᱷᱩᱞ ᱵᱷᱤᱰᱤᱭᱳ ᱟᱯᱞᱳᱰ ᱢᱮᱱᱟᱜᱼᱟ᱾ ᱚᱠᱚᱭ ᱠᱚ ᱡᱩᱫᱤ ᱵᱟᱯᱮ ᱧᱮᱞ ᱟᱠᱟᱫᱼᱟ, ᱢᱤᱫ ᱫᱷᱟᱣ ᱜᱟᱱ ᱵᱷᱤᱡᱤᱴ ᱟᱹᱜᱩᱭ ᱛᱟᱵᱚᱱ ᱯᱮ᱾